ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ ᱤᱧ ᱯᱟᱥᱴᱟ ᱠᱷᱚᱱ, ᱤᱧ ᱜᱮ ᱱᱚᱨᱮᱥ ᱴᱩᱰᱩ᱾ ᱡᱚᱛᱚ ᱠᱷᱚᱱ ᱞᱟᱦᱟ ᱨᱮ ᱥᱟᱱᱟᱢ ᱠᱚᱜᱮ ᱥᱟᱹᱜᱩᱱ ᱥᱮᱛᱟᱜ᱾ ᱛᱮᱦᱮᱧ ᱫᱚ ᱟᱹᱰᱤ ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮᱭᱟ᱾ ᱡᱟᱦᱟᱸ ᱪᱮ ᱟᱹᱰᱤ ᱫᱤᱱ ᱠᱷᱚᱱ ᱤᱧ ᱛᱟᱺᱜᱤ ᱛᱟᱲᱟᱜ ᱨᱤᱧ ᱛᱟᱦᱮᱸ ᱠᱟᱱᱟ᱾ ᱡᱚᱛᱚ ᱤᱭᱩᱴᱩᱵᱟᱨ ᱠᱚᱣᱟᱜ ᱜᱮ ᱢᱤᱢᱤᱫᱴᱟᱝ ᱤᱪᱪᱷᱟ ᱱᱤᱦᱟᱹᱛᱤ ᱛᱟᱦᱮᱱ ᱜᱮᱭᱟ, ᱤᱭᱩᱴᱩᱵᱽ ᱠᱷᱚᱱ ᱠᱤᱪᱷᱩ ᱯᱚᱭᱥᱟ ᱵᱚ ᱤᱱᱠᱚᱢ ᱢᱟ, ᱟᱨᱱᱤᱝ ᱢᱟᱵᱚ᱾ ये बड़ी अच्छी बात कही आप। ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ᱾ ᱡᱟᱭᱦᱳᱠ, ᱟᱯᱮ ᱠᱚᱣᱟᱜ ᱟᱥᱤᱥ ᱟᱥᱤᱨᱵᱟᱫᱽ ᱧᱟᱢ ᱠᱟᱛᱮᱫ ᱤᱧᱟᱹᱜ ᱦᱚᱸ ᱛᱮᱦᱮᱧ ᱟᱰᱥᱮᱱᱥ ᱯᱤᱱ ᱠᱳᱰ ᱱᱚᱛᱮᱧ ᱦᱮᱡ ᱟᱠᱟᱱᱟ᱾ ᱛᱚᱵᱮ ᱚᱱᱟ ᱟᱹᱜᱩᱭ ᱵᱚ ᱪᱟᱞᱟᱜ ᱛᱮᱦᱮᱧ ᱫᱚ ᱯᱳᱥᱴ ᱚᱯᱷᱤᱥ ᱛᱮ᱾ ᱟᱞᱮ ᱟᱹᱛᱩ ᱨᱮᱜᱮ ᱚᱯᱷᱤᱥ ᱫᱚ ᱢᱮᱱᱟᱜᱼᱟ, ᱥᱩᱨ ᱨᱮᱜᱮ᱾ ᱛᱚ ᱢᱤᱫᱴᱟᱝ ᱡᱚᱴᱟᱣ ᱠᱚᱲᱟ ᱵᱚ ᱰᱚᱰᱮ ᱛᱟᱨᱟᱭᱟ᱾ मजा नहीं आ रहा है। ᱟᱨ ᱵᱚ ᱪᱟᱞᱟᱜᱼᱟ, ᱧᱮᱞᱟᱵᱚ ᱯᱤᱱ ᱠᱳᱰ ᱱᱚᱢᱵᱚᱨ ᱪᱮᱫ ᱞᱮᱠᱟ ᱦᱤᱡᱩᱜ ᱠᱟᱱᱟ᱾ ᱟᱵᱚ ᱦᱚᱸ ᱯᱷᱟᱥᱴ ᱴᱟᱭᱤᱢ ᱵᱚ ᱧᱮᱞᱮᱜᱼᱟ, ᱛᱚ ᱡᱟᱣ ᱛᱤᱥ ᱦᱚᱸ ᱵᱟᱵᱚ ᱧᱮᱞ ᱞᱟᱜᱼᱟ ᱪᱮᱫ ᱞᱮᱠᱟ ᱱᱚᱣᱟ ᱡᱤᱱᱤᱥᱴᱟᱝ ᱧᱮᱞᱚᱜᱼᱟ, ᱪᱮ ᱪᱮᱫ ᱞᱮᱠᱟ ᱦᱤᱡᱩᱜᱼᱟ, ᱪᱮᱫ ᱞᱮᱠᱟ ᱛᱟᱦᱮᱱᱟ᱾ झूठ बोलो, बार बार झूठ बोलो। ᱛᱚᱵᱮ ᱜᱟᱛᱮ ᱠᱚ, ᱫᱮᱞᱟ ᱵᱚ, ᱤᱧᱟᱹᱜ ᱵᱷᱤᱰᱤᱭᱳ ᱱᱤᱦᱟᱹᱛ ᱮᱦᱚᱵ ᱠᱷᱚᱱ ᱢᱩᱪᱟᱹᱫ ᱦᱟᱹᱨᱤᱡ ᱧᱮᱞ ᱢᱟ᱾ ᱪᱟᱞᱟᱣ ᱩᱛᱟᱹᱨ ᱞᱮᱱ ᱜᱮᱵᱚ᱾ ᱱᱚᱜᱼᱚᱭ ᱱᱚᱣᱟ ᱜᱮ ᱯᱳᱥᱴ ᱚᱯᱷᱤᱥ ᱫᱚ᱾ ᱚᱯᱷᱤᱥ ᱢᱟ ᱵᱚᱱᱫ ᱜᱮᱭᱟ ᱱᱤᱛᱚᱜ ᱢᱟ᱾ ᱥᱟᱨ ᱯᱟᱞᱮ ᱚᱲᱟᱜ ᱥᱮᱫ ᱨᱮ ᱛᱟᱦᱮᱱᱟᱭ, ᱯᱷᱳᱱ ᱞᱟᱜᱼᱟᱭ ᱮᱱᱟᱝ ᱛᱚ ᱦᱤᱡᱩᱜ ᱢᱮ ᱢᱮᱱᱛᱮ᱾ ᱱᱤᱛᱚᱜ ᱫᱚ ᱚᱲᱟᱜ ᱥᱮᱫ ᱵᱚ ᱵᱚᱞᱚ ᱧᱟᱢ ᱧᱚᱜ ᱜᱮᱭᱟ ᱵᱚ, ᱧᱮᱞᱮᱜᱼᱟ ᱚᱲᱟᱜ ᱥᱮᱫ ᱨᱮ ᱪᱮᱫ ᱠᱚ ᱪᱤᱠᱟᱹᱭᱮᱫᱼᱟ ᱯᱟᱪᱮᱫ᱾ ᱱᱚᱰᱮ ᱵᱚ ᱥᱤᱜᱽᱱᱮᱪᱟᱨᱟ ᱱᱤᱛᱚᱜ ᱫᱚ᱾ ᱫᱩᱨ ᱫᱩᱨ ᱵᱚᱞ ᱜᱚᱫᱟ᱾ ᱢᱤᱫᱴᱷᱮᱱ ᱜᱮ ᱪᱮ? ᱥᱤᱜᱽᱱᱮᱪᱟᱨ ᱦᱩᱭᱱᱟ᱾ ᱱᱤᱛᱚᱜ ᱱᱚᱣᱟ ᱠᱚᱵᱚ ᱫᱚᱦᱚ ᱦᱚᱴᱚ ᱠᱟᱜ ᱱᱚᱰᱮ᱾ ᱥᱟᱨ ᱫᱟᱠᱟ ᱡᱚᱢ ᱠᱟᱱᱟ, ᱛᱚ ᱟᱵᱚ ᱱᱚᱣᱟ ᱤᱫᱤ ᱠᱟᱛᱮ ᱱᱤᱛᱚᱜ ᱵᱚ ᱪᱟᱞᱟᱜᱼᱟ ᱟᱨ ᱵᱚ ᱟᱱᱵᱚᱠᱥᱤᱝᱟ ᱚᱱᱛᱮ ᱨᱮ, ᱧᱮᱞᱟᱵᱚ ᱪᱮᱫ ᱞᱮᱠᱟᱱᱟ᱾ ᱱᱤᱛᱚᱜ ᱫᱚᱵᱚ ᱚᱰᱚᱠᱚᱜᱼᱟ ᱛᱚᱵᱮ ᱱᱚᱰᱮ ᱠᱷᱚᱱ᱾ ᱧᱟᱢ ᱩᱛᱟᱹᱨ ᱱᱟ ᱯᱷᱟᱭᱱᱟᱞᱤ ᱛᱮᱦᱮᱧ ᱫᱚ᱾ ᱱᱤᱛ ᱫᱚᱵᱚ ᱠᱷᱩᱞᱟᱹᱭᱟ ᱱᱚᱣᱟ, ᱧᱮᱞᱟᱵᱚ᱾ ᱚᱲᱮᱡ ᱞᱮᱜᱮ ᱵᱚ ᱟᱛᱚᱢ ᱛᱮ ᱢᱟᱲᱟᱝ ᱫᱚ᱾ ᱜᱚᱴᱟ ᱯᱟᱲᱟ ᱯᱩᱨᱟᱹ ᱠᱚᱵᱷᱚᱨ ᱟᱠᱟᱱᱟ, ᱥᱤᱞ ᱢᱮᱱᱟᱜᱼᱟ᱾ ᱟᱹᱰᱤ ᱜᱚᱴᱟ ᱯᱟᱲᱟᱜ ᱠᱟᱱ ᱱᱚᱣᱟ ᱦᱚᱸ᱾ ᱧᱮᱞ ᱧᱚᱜ ᱠᱟᱜ ᱯᱮ, ᱮᱱᱟᱝ ᱵᱮᱥ ᱴᱷᱤᱠ ᱵᱟᱹᱧ ᱫᱮᱠᱷᱟᱣ ᱟᱠᱟᱫ ᱯᱮᱭᱟ᱾ ᱱᱚᱣᱟ ᱫᱚ ᱜᱩᱜᱩᱞ ᱟᱰᱥᱮᱱᱥ ᱥᱟᱢᱟᱝ ᱨᱮ ᱚᱞ ᱦᱤᱡᱩᱜᱼᱟ ᱱᱚᱝᱠᱟ᱾ ᱱᱤᱛ ᱫᱚᱵᱚ ᱪᱤᱨᱟᱹ ᱩᱛᱟᱹᱨ ᱞᱮᱜᱮ᱾ ᱪᱟᱵᱟᱭᱮᱱᱟ᱾ ᱱᱤᱛ ᱫᱚᱵᱚ ᱧᱮᱞᱟ ᱵᱷᱤᱛᱟᱹᱨ ᱨᱮ᱾ ᱵᱟ, ᱠᱷᱟᱹᱞᱤ ᱱᱚᱢᱵᱚᱨ ᱛᱮᱫ ᱜᱮ, ᱟᱨ ᱪᱮᱫ ᱦᱚᱸ ᱵᱟᱹᱱᱩᱜᱼᱟ ᱱᱚᱰᱮ ᱫᱚ᱾ ᱪᱷᱚᱴᱤ ᱱᱚᱢᱵᱚᱨ ᱢᱮᱱᱟᱜ ᱟᱠᱟᱫᱼᱟ ᱵᱷᱮᱨᱤᱯᱷᱟᱭ ᱞᱟᱹᱜᱤᱫ᱾ ᱱᱚᱰᱮ ᱞᱮᱸᱜᱟ ᱯᱟᱥᱴᱟ ᱨᱮ ᱚᱯᱥᱚᱱ ᱮ ᱮᱢ ᱟᱠᱟᱫᱼᱟ ᱥᱴᱮᱯ ᱵᱟᱭ ᱥᱴᱮᱯ ᱱᱚᱣᱟ ᱱᱚᱢᱵᱚᱨ ᱵᱷᱮᱨᱤᱯᱷᱤᱠᱮᱥᱚᱱ ᱞᱟᱹᱜᱤᱫ ᱪᱮᱫ ᱞᱮᱠᱟᱢ ᱵᱷᱮᱨᱤᱯᱷᱤᱠᱮᱥᱚᱱᱟ᱾ ᱱᱚᱣᱟ ᱧᱮᱞ ᱧᱚᱜ ᱠᱟᱜ ᱯᱮ ᱥᱩᱨ ᱠᱷᱚᱱ ᱛᱟᱵᱚ ᱜᱟᱛᱮ ᱠᱚ᱾ ᱟᱹᱰᱤ ᱫᱤᱱ ᱯᱚᱨᱮ ᱡᱟ ᱦᱳᱠ ᱤᱧᱟᱹᱜ ᱟᱥᱟ ᱛᱤᱧ ᱯᱩᱨᱚᱱ ᱮᱱᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱤᱧ ᱫᱚ ᱛᱮᱦᱮᱧ ᱫᱚ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱤᱧ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱜᱟᱛᱮ ᱠᱚ, ᱟᱯᱮ ᱠᱚ ᱵᱟᱝᱠᱷᱟᱱ ᱟᱞᱮ ᱫᱚ ᱛᱤᱥ ᱨᱮᱦᱚᱸ ᱩᱱᱟᱹᱜ ᱪᱮᱛᱟᱱ ᱫᱚ ᱵᱟᱞᱮ ᱨᱟᱠᱟᱵ ᱫᱟᱲᱮᱭᱟᱜᱼᱟ᱾ ᱛᱚ ᱟᱯᱮ ᱠᱚᱣᱟᱜ ᱜᱚᱲᱚ ᱥᱚᱯᱚᱦᱚᱫ ᱫᱚ ᱱᱤᱦᱟᱹᱛᱤ ᱞᱟᱹᱠᱛᱤ ᱟᱞᱮ ᱞᱟᱹᱜᱤᱫ ᱛᱮ᱾ ᱛᱚᱵᱮ ᱱᱤᱛ ᱦᱟᱹᱨᱤᱡ ᱛᱮ ᱡᱟᱦᱟᱸ ᱞᱮᱠᱟ ᱯᱮ ᱥᱟᱯᱳᱨᱴ ᱟᱠᱟᱫᱤᱧᱟ, ᱢᱟᱲᱟᱝ ᱥᱮᱫ ᱦᱚᱸ ᱚᱱᱠᱟ ᱯᱮ ᱥᱟᱯᱳᱨᱴᱤᱧᱟ ᱢᱮᱱᱛᱮ ᱤᱧᱟᱹᱜ ᱟᱸᱥ ᱢᱮᱱᱟᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱜᱟᱛᱮ ᱠᱚ ᱱᱚᱰᱮ ᱵᱚ ᱢᱩᱪᱟᱹᱫᱟ᱾ ᱟᱨᱦᱚᱸ ᱛᱟᱺᱜᱤ ᱛᱟᱲᱟᱜ ᱨᱮᱵᱚ ᱛᱟᱦᱮᱱ ᱢᱟ ᱫᱚᱥᱟᱨ ᱵᱷᱤᱰᱤᱭᱳ ᱨᱮ᱾ ᱢᱟ ᱛᱚᱵᱮ ᱠᱷᱟᱱ ᱜᱟᱛᱮ ᱠᱚ, ᱛᱮᱦᱮᱧ ᱞᱟᱹᱜᱤᱫ ᱫᱚ ᱤᱱᱟᱹᱜ ᱜᱮ᱾